1 ᱱᱚᱢᱵᱚᱨ ᱠᱩᱠᱞᱤ, ᱢᱟᱹᱡᱷᱤ ᱛᱷᱟᱱ ᱨᱮᱫᱚ ᱚᱠᱚᱭ ᱚᱠᱚᱭ ᱵᱚᱸᱜᱟ ᱠᱚ ᱛᱟᱦᱮᱱᱟ? ᱚᱯᱥᱮᱱ ᱮ ᱢᱟᱨᱟᱝ ᱵᱩᱨᱩ, ᱵᱤ ᱢᱟᱹᱡᱷᱤ ᱦᱟᱲᱟᱢ, ᱥᱤ ᱢᱟᱹᱡᱷᱤ ᱵᱩᱲᱦᱤ, ᱰᱤ ᱱᱩᱠᱩ ᱡᱚᱛᱚ᱾ ᱛᱮᱞᱟ ᱚᱯᱥᱮᱱ ᱰᱤ ᱱᱩᱠᱩ ᱡᱚᱛᱚ᱾ 2 ᱱᱚᱢᱵᱚᱨ ᱠᱩᱠᱞᱤ, ᱢᱟᱹᱡᱷᱤ ᱛᱷᱟᱱ ᱨᱮ ᱢᱟᱹᱡᱷᱤ ᱦᱟᱲᱟᱢ ᱵᱩᱲᱦᱤ ᱫᱚ ᱪᱮᱫ ᱨᱩᱯ ᱢᱮᱱᱟᱜ ᱠᱤᱱᱟᱹ? ᱚᱯᱥᱮᱱ ᱮ ᱠᱷᱟᱢ ᱠᱷᱩᱱᱴᱤ ᱨᱩᱯ, ᱵᱤ ᱫᱷᱤᱨᱤ ᱨᱩᱯ, ᱥᱤ ᱪᱮᱫ ᱨᱩᱯ ᱦᱚᱸ ᱵᱟᱝ, ᱰᱤ ᱚᱠᱟ ᱜᱮ ᱵᱟᱝ᱾ ᱛᱮᱞᱟ ᱚᱯᱥᱮᱱ ᱵᱤ ᱫᱷᱤᱨᱤ ᱨᱩᱯ᱾ 3 ᱱᱚᱢᱵᱚᱨ ᱠᱩᱠᱞᱤ, ᱢᱟᱹᱡᱷᱤ ᱛᱷᱟᱱ ᱨᱮ ᱢᱟᱨᱟᱝ ᱵᱩᱨᱩ ᱫᱚ ᱪᱮᱫ ᱨᱩᱯ ᱮ ᱛᱟᱦᱮᱱ ᱠᱟᱱᱟ? ᱚᱯᱥᱮᱱ ᱮ ᱠᱷᱟᱢ ᱠᱷᱩᱱᱴᱤ ᱨᱩᱯ, ᱵᱤ ᱫᱷᱤᱨᱤ ᱨᱩᱯ, ᱥᱤ ᱯᱤᱸᱰᱟᱹ ᱨᱩᱯ, ᱰᱤ ᱪᱮᱫ ᱨᱩᱯ ᱦᱚᱸ ᱵᱟᱝ᱾ ᱛᱮᱞᱟ ᱚᱯᱥᱮᱱ ᱮ ᱠᱷᱟᱢ ᱠᱷᱩᱱᱴᱤ ᱨᱩᱯ᱾ 4 ᱱᱚᱢᱵᱚᱨ ᱠᱩᱠᱞᱤ, ᱢᱟᱹᱡᱷᱤ ᱛᱷᱟᱱ ᱨᱮ ᱢᱟᱹᱡᱷᱤ ᱦᱟᱲᱟᱢ ᱵᱩᱲᱦᱤ ᱫᱚᱠᱤᱱ ᱚᱠᱚᱭ ᱠᱟᱱᱟ? ᱚᱯᱥᱮᱱ ᱮ ᱯᱤᱞᱪᱩ ᱦᱟᱲᱟᱢ ᱯᱤᱞᱪᱩ ᱵᱩᱲᱦᱤ, ᱵᱤ ᱢᱟᱨᱟᱝ ᱵᱩᱨᱩ ᱡᱟᱦᱮᱨ ᱟᱭᱳ, ᱥᱤ ᱴᱷᱟᱹᱠᱩᱨ ᱴᱷᱟᱹᱠᱨᱟᱹᱱ, ᱰᱤ ᱚᱠᱟ ᱜᱮ ᱵᱟᱝ᱾ ᱛᱮᱞᱟ ᱚᱯᱥᱮᱱ ᱮ ᱯᱤᱞᱪᱩ ᱦᱟᱲᱟᱢ ᱯᱤᱞᱪᱩ ᱵᱩᱲᱦᱤ᱾ 5 ᱱᱚᱢᱵᱚᱨ ᱠᱩᱠᱞᱤ, ᱢᱟᱹᱡᱷᱤ ᱛᱷᱟᱱ ᱨᱮ ᱦᱟᱲᱟᱢ ᱵᱩᱲᱦᱤ ᱚᱠᱚᱭ ᱥᱮᱵᱟ ᱞᱮᱫ ᱠᱤᱱᱟᱹ? ᱚᱯᱥᱮᱱ ᱮ ᱢᱟᱨᱟᱝ ᱵᱩᱨᱩ, ᱵᱤ ᱴᱷᱟᱹᱠᱩᱨᱡᱤ, ᱥᱤ ᱡᱟᱦᱮᱨ ᱟᱭᱳ, ᱰᱤ ᱱᱩᱠᱩ ᱡᱚᱛᱚ᱾ ᱛᱮᱞᱟ ᱚᱯᱥᱮᱱ ᱰᱤ ᱱᱩᱠᱩ ᱡᱚᱛᱚ᱾